ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱮᱨᱚᱢ ᱜᱩᱯᱤ ᱴᱩᱨᱤᱭᱟᱹ᱾ ᱢᱟ ᱛᱚᱵᱮ ᱯᱷᱮᱰ ᱠᱷᱚᱱ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱡᱩᱜᱽ ᱨᱮ ᱢᱤᱫᱴᱟᱝ ᱨᱟᱸᱰᱟ ᱟᱭᱳ ᱨᱮᱱ ᱢᱤᱫᱴᱟᱝ ᱨᱚᱵᱤᱭᱟ ᱨᱚᱵᱤᱭᱟ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ᱾ ᱢᱮᱨᱚᱢᱮ ᱜᱩᱯᱤ ᱠᱚ ᱠᱟᱱ ᱛᱟᱦᱮᱸ ᱠᱟᱱᱛᱮ ᱩᱱᱤᱭᱟᱜ ᱧᱩᱛᱩᱢ ᱫᱚ ᱢᱮᱨᱚᱢ ᱜᱩᱯᱤ ᱴᱩᱨᱤᱭᱟᱹ ᱛᱟᱦᱮᱸ ᱠᱟᱱ ᱛᱟᱭᱟ᱾ ᱱᱩᱭ ᱠᱚᱲᱟ ᱜᱤᱫᱽᱨᱟᱹ ᱡᱩᱢᱤ ᱡᱟᱭᱜᱟ ᱠᱚᱫᱚ ᱵᱟᱝ ᱛᱟᱦᱮᱸ ᱠᱟᱱ ᱛᱟᱭᱟ᱾ ᱟᱛᱳ ᱨᱮᱱ ᱢᱟᱹᱡᱷᱤ ᱫᱚ ᱮᱠᱮᱱ ᱛᱟᱦᱮᱸ ᱞᱟᱹᱜᱤᱫ ᱚᱲᱟᱜ ᱰᱤᱸᱰᱟᱹ ᱢᱚᱛᱚ ᱜᱮ ᱚᱲᱟᱜ ᱫᱚ ᱛᱟᱦᱮᱸ ᱠᱟᱱᱟ᱾ ᱢᱤᱫᱴᱮᱱ ᱦᱚᱯᱚᱱ ᱠᱩᱲᱤ ᱚᱲᱟᱜ ᱛᱟᱦᱮᱸ ᱠᱟᱱ ᱛᱟᱹᱠᱤᱱᱟ ᱟᱨ ᱢᱮᱨᱚᱢ ᱫᱚᱦᱚ ᱠᱚ ᱞᱟᱹᱜᱤᱫ ᱢᱤᱫᱴᱟᱝ ᱜᱩᱸᱫᱽᱲᱤ ᱛᱟᱦᱮᱸ ᱠᱟᱱᱟ᱾ 20 ᱢᱮᱨᱚᱢ ᱠᱚ ᱛᱟᱦᱮᱸ ᱠᱟᱱᱟ᱾ ᱮᱸᱜᱟᱛ ᱛᱮᱫ ᱫᱚ ᱡᱟᱣᱜᱮ ᱱᱟᱞᱦᱟ ᱛᱩᱢᱟᱹᱞ ᱵᱟᱲᱟᱭᱟ᱾ ᱢᱮᱨᱚᱢ ᱠᱟᱹᱥᱤ ᱠᱚ ᱦᱟᱨᱟ ᱞᱮᱱᱠᱷᱟᱱ ᱠᱤᱱ ᱟᱹᱠᱷᱨᱤᱧ ᱠᱚᱣᱟ ᱟᱨ ᱚᱱᱟ ᱨᱮᱭᱟᱜ ᱯᱚᱭᱥᱟ ᱛᱮ ᱦᱳᱲᱳ, ᱡᱚᱱᱰᱨᱟ, ᱨᱟᱦᱮᱲ ᱟᱨ ᱟᱱᱟᱡ ᱮᱢᱟᱱ ᱠᱚ ᱠᱤᱨᱤᱧ ᱠᱟᱛᱮ ᱛᱤᱨᱮ ᱟᱨ ᱡᱚᱢᱟᱜ ᱞᱮᱠᱟ ᱯᱚᱭᱥᱟ ᱵᱟᱝ ᱛᱟᱦᱮᱱᱟ᱾ ᱱᱚᱝᱠᱟ ᱛᱮ ᱫᱤᱱ ᱠᱤᱱ ᱠᱷᱮᱢᱟᱣ ᱟᱹᱜᱩᱭᱮᱫ ᱠᱟᱱ ᱛᱟᱦᱮᱸ ᱠᱟᱱᱟ᱾ ᱚᱠᱟ ᱟᱛᱳ ᱨᱮᱠᱤᱱ ᱛᱟᱦᱮᱸ ᱠᱟᱱᱟ, ᱚᱱᱟ ᱥᱩᱨ ᱨᱮ ᱵᱩᱨᱩ ᱵᱤᱨ ᱟᱨ ᱴᱟᱺᱰᱤ ᱮᱢᱟᱱ ᱠᱚ ᱛᱟᱦᱮᱸ ᱠᱟᱱᱟ᱾ ᱢᱮᱨᱚᱢ ᱟᱞᱚ ᱠᱚ ᱟᱫᱚᱜ ᱢᱟ ᱢᱮᱱᱛᱮ ᱦᱚᱴᱚᱜ ᱨᱮ ᱴᱚᱴᱠᱚ ᱟᱨ ᱡᱷᱩᱱᱠᱟᱹᱭ ᱛᱚᱞ ᱟᱠᱟᱫ ᱠᱚ ᱛᱟᱦᱮᱸ ᱠᱟᱱᱟ᱾ ᱥᱮᱫᱟᱭ ᱡᱩᱜᱽ ᱨᱮᱫᱚ ᱟᱹᱰᱤ ᱵᱟᱜᱟᱦᱤ ᱛᱟᱦᱮᱸ ᱠᱟᱱᱟ᱾ ᱜᱩᱯᱤ ᱠᱚᱫᱚ ᱴᱮᱸᱜᱚᱡ, ᱠᱟᱹᱯᱤ, ᱟᱜ ᱥᱟᱨ ᱥᱟᱶ ᱨᱮᱠᱚ ᱫᱚᱦᱚᱭᱮᱫ ᱠᱟᱱ ᱛᱟᱦᱮᱸ ᱠᱟᱱᱟ᱾ ᱜᱩᱯᱤ ᱜᱩᱯᱤ ᱢᱩᱨᱞᱤ ᱟᱨ ᱛᱤᱨᱭᱳ ᱠᱚ ᱚᱨᱚᱝᱟ᱾ ᱟᱫᱚᱢ ᱠᱚᱫᱚ ᱜᱩᱯᱤ ᱴᱟᱺᱰᱤ ᱛᱮ ᱠᱤᱸᱫᱽᱨᱤ ᱵᱟᱱᱟᱢ ᱦᱚᱸᱠᱚ ᱤᱫᱤᱭᱟ᱾ ᱱᱚᱝᱠᱟ ᱛᱮ ᱨᱟᱹᱥᱠᱟᱹ ᱡᱚᱝᱟ ᱠᱚ᱾ ᱱᱤᱨᱚᱱᱫᱤᱱ ᱜᱩᱯᱤ ᱴᱟᱺᱰᱤ ᱨᱮ ᱫᱟᱜ ᱧᱩᱭ ᱞᱟᱹᱜᱤᱫ ᱛᱩᱢᱵᱟᱹ ᱛᱮ ᱫᱟᱜ ᱟᱨ ᱡᱚᱢ ᱞᱟᱹᱜᱤᱫ ᱢᱟᱛᱠᱚᱢ ᱞᱟᱴᱮ ᱥᱮ ᱡᱟᱦᱟᱱᱟᱜ ᱛᱮᱫ ᱠᱚ ᱜᱷᱮᱸᱴ ᱤᱫᱤ ᱛᱚᱨᱟ ᱡᱚᱝᱟ᱾ ᱵᱩᱨᱩ ᱞᱚᱫᱟᱢ ᱨᱮ ᱟᱹᱛᱤᱧ ᱠᱚ ᱡᱚᱠᱷᱮᱡ ᱥᱟᱰᱮ ᱫᱚ ᱟᱹᱰᱤ ᱡᱚᱢᱠᱟᱣ ᱟᱸᱡᱚᱢᱚᱜᱼᱟ᱾ ᱵᱤᱨ ᱨᱮᱱ ᱜᱟᱭᱱᱟᱦᱟ ᱪᱮᱬᱮ ᱠᱚᱫᱚ ᱱᱟᱱᱟ ᱯᱨᱚᱠᱟᱨ ᱠᱚ ᱨᱟᱜᱟ᱾ ᱥᱤ ᱥᱤ, ᱠᱩᱦᱩ ᱠᱩᱦᱩ, ᱯᱤᱭᱳ ᱯᱤᱭᱳ ᱟᱨ ᱟᱹᱰᱤ ᱞᱮᱠᱟᱱ ᱥᱮᱨᱮᱧ ᱠᱚ ᱥᱮᱨᱮᱧᱟ᱾ ᱵᱤᱨ ᱨᱮᱱ ᱢᱟᱹᱫᱟᱹᱲᱤ ᱠᱚᱫᱚ ᱟᱹᱰᱤ ᱡᱚᱢᱠᱟᱣ ᱠᱚ ᱨᱩᱭᱟ᱾ ᱡᱷᱟᱨᱱᱟ ᱥᱚᱰᱚᱜ ᱟᱹᱛᱩ ᱫᱟᱜ ᱟᱨ ᱛᱩᱢᱫᱟᱜ ᱴᱟᱢᱟᱠ ᱟᱨ ᱠᱚᱨᱛᱟᱞ ᱥᱟᱰᱮ ᱞᱮᱠᱟ ᱜᱩᱦᱩᱲ ᱜᱩᱦᱩᱲ ᱥᱟᱰᱮᱭᱟ᱾ ᱨᱟᱹᱥᱠᱟᱹ ᱛᱮ ᱟᱹᱛᱩ ᱫᱟᱜ ᱠᱚ ᱢᱟ ᱞᱟᱸᱫᱟᱭᱮᱫ ᱞᱮᱠᱟ ᱦᱟᱫ ᱦᱟᱫ ᱥᱟᱰᱮᱭᱟ᱾ ᱱᱚᱣᱟ ᱠᱚ ᱧᱮᱞᱛᱮ ᱟᱸᱡᱚᱢ ᱟᱸᱡᱚᱢ ᱛᱮ ᱟᱨ ᱟᱛᱮᱱ ᱟᱛᱮᱱ ᱛᱮ ᱩᱱᱠᱩ ᱜᱩᱯᱤ ᱠᱚᱦᱚᱸ ᱧᱚᱦᱚᱲ ᱧᱚᱦᱚᱲ ᱛᱤᱨᱭᱳ ᱠᱚ ᱚᱨᱚᱝᱟ ᱟᱨ ᱢᱤᱦᱩ ᱢᱮᱨᱚᱢ ᱠᱚᱣᱟᱜ ᱴᱚᱴᱠᱚ ᱢᱟ ᱢᱚᱡᱽ ᱜᱮ ᱵᱟᱡᱽᱱᱟᱭᱟ᱾ ᱱᱚᱝᱠᱟ ᱛᱮ ᱥᱟᱱᱟᱢ ᱠᱚᱛᱮ ᱥᱤᱨᱡᱚᱱ ᱠᱚ ᱥᱟᱨᱦᱟᱣᱮᱭᱟ᱾ ᱱᱚᱝᱠᱟ ᱜᱮ ᱫᱤᱱ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱢᱤᱫ ᱫᱤᱱ ᱢᱮᱨᱚᱢ ᱜᱩᱯᱤ ᱴᱩᱨᱤᱭᱟᱹᱭ ᱦᱩᱫᱤᱥ ᱠᱮᱫᱟ, ᱤᱧᱟᱹᱜ ᱚᱛ ᱠᱷᱮᱛ ᱠᱚ ᱵᱟᱹᱱᱩᱜ ᱛᱤᱧ, ᱜᱩᱯᱤ ᱜᱩᱯᱤ ᱜᱚᱰᱟ ᱤᱧᱟᱹᱜ ᱠᱩᱴᱟᱹᱢ ᱴᱟᱺᱰᱤᱭᱟ᱾ ᱟᱨ 1 ᱵᱤᱜᱷᱟᱹ ᱞᱮᱠᱟ ᱜᱚᱰᱟᱭ ᱠᱩᱴᱟᱹᱢ ᱴᱟᱺᱰᱤ ᱠᱮᱫᱟ᱾ ᱯᱩᱱᱭᱟ ᱢᱮᱨᱚᱢ ᱠᱷᱟᱹᱥᱤ ᱟᱹᱠᱷᱨᱤᱧ ᱠᱮᱫ ᱠᱚᱛᱮ ᱚᱱᱟ ᱴᱟᱠᱟ ᱛᱮ ᱢᱤᱫ ᱟᱲᱟᱨ ᱰᱟᱝᱨᱟᱭ ᱠᱤᱨᱤᱧ ᱠᱮᱫ ᱠᱤᱱᱟ ᱟᱨ ᱱᱟᱦᱮᱞ ᱮ ᱡᱚᱜᱟᱲ ᱠᱮᱫ ᱛᱮ ᱥᱤᱭᱳᱜ ᱮ ᱯᱚᱨᱛᱚᱱ ᱠᱮᱫᱟ᱾ ᱪᱟᱹᱛ ᱵᱟᱹᱭᱥᱟᱹᱠᱷ ᱮ ᱫᱟᱜ ᱠᱮᱫ ᱛᱟᱭᱚᱢ ᱜᱚᱰᱟ ᱫᱚᱭ ᱥᱤ ᱞᱟᱹᱦᱩᱫ ᱠᱮᱫᱟ᱾ ᱚᱱᱟᱨᱮ ᱜᱩᱨᱤᱡ ᱜᱤᱰᱤᱭᱟᱜ ᱛᱮ ᱜᱚᱰᱟ ᱫᱚᱭ ᱠᱷᱚᱛ ᱠᱮᱫᱟ᱾ ᱠᱷᱟᱱ ᱚᱱᱟᱨᱮ ᱡᱚᱱᱰᱨᱟᱭ ᱮᱨ ᱠᱮᱫᱟ᱾ ᱚᱲᱟᱜ ᱠᱷᱚᱱ ᱥᱟᱺᱜᱤᱧ ᱨᱮ ᱛᱟᱦᱮᱸ ᱠᱟᱱᱛᱮ ᱢᱤᱦᱩ ᱢᱮᱨᱚᱢ ᱟᱞᱚ ᱠᱚ ᱡᱚᱢᱟ, ᱚᱱᱟ ᱠᱷᱟᱹᱛᱤᱨ ᱡᱟᱹᱱᱩᱢ ᱛᱮ ᱮᱴᱮᱫ ᱮᱥᱮᱫ ᱟᱹᱪᱩᱨ ᱠᱮᱫᱟ᱾ ᱮᱨ ᱠᱮᱫ 2 ᱦᱟᱯᱛᱟ ᱛᱟᱭᱚᱢ ᱫᱷᱚᱨᱚᱱ ᱠᱮᱫ ᱠᱷᱟᱱᱮ ᱯᱳ ᱟᱫᱟ᱾ ᱠᱷᱟᱱ ᱡᱚᱱᱰᱨᱟ ᱫᱚ ᱟᱹᱰᱤ ᱢᱚᱡᱽ ᱦᱩᱭᱮᱱ ᱛᱟᱭᱟ᱾ ᱫᱤᱱᱟᱹᱢ ᱚᱱᱛᱮ ᱨᱮᱜᱮ ᱜᱩᱯᱤᱭᱟ᱾ ᱚᱱᱟ ᱧᱮᱞᱛᱮ ᱟᱹᱰᱤ ᱨᱟᱹᱥᱠᱟᱹᱜᱼᱟ ᱟᱨ ᱦᱚᱲ ᱦᱚᱸ ᱟᱹᱰᱤ ᱠᱚ ᱥᱟᱨᱦᱟᱣ ᱠᱮᱫᱮᱭᱟ᱾ ᱡᱚᱱᱰᱨᱟ ᱠᱚᱫᱚ ᱟᱹᱰᱤ ᱪᱮᱦᱨᱟ ᱦᱩᱭᱩᱜ ᱠᱟᱱᱟ᱾ ᱠᱷᱟᱱ ᱢᱤᱫ ᱫᱤᱱ ᱧᱤᱫᱟᱹ ᱫᱚ ᱩᱱᱤ ᱠᱟᱰᱟ ᱠᱚ ᱦᱮᱡ ᱮᱱᱛᱮ ᱩᱱᱤᱭᱟᱜ ᱥᱟᱱᱟᱢ ᱡᱚᱱᱰᱨᱟ ᱠᱚ ᱡᱚᱢ ᱪᱟᱵᱟ ᱜᱚᱫ ᱠᱟᱜ ᱛᱟᱭᱟ᱾ ᱫᱚᱥᱟᱨ ᱦᱤᱞᱳᱜ ᱢᱮᱨᱚᱢ ᱜᱩᱯᱤ ᱡᱚᱠᱷᱮᱡ ᱧᱮᱧᱮᱞ ᱦᱮᱡ ᱮᱱ ᱫᱚᱭ ᱧᱮᱞ ᱠᱮᱫ ᱠᱚ ᱥᱟᱱᱟᱢ ᱠᱚ ᱡᱚᱱᱰᱨᱟ ᱠᱚ ᱩᱡᱟᱹᱲ ᱟᱠᱟᱫ᱾ ᱵᱷᱟᱵᱽᱱᱟ ᱛᱮ ᱫᱩᱲᱩᱵ ᱛᱷᱤᱨ ᱮᱱᱟ ᱟᱨ ᱮ ᱢᱮᱱ ᱠᱮᱫᱟ, "ᱚᱠᱚᱭ ᱨᱮᱱ ᱠᱟᱰᱟ ᱠᱚ ᱡᱚᱢ ᱠᱮᱫᱟ, ᱤᱧ ᱫᱚ ᱩᱱᱠᱩᱧ ᱥᱟᱵ ᱠᱚᱣᱟ᱾" ᱚᱱᱟᱛᱮ ᱟᱡᱨᱮᱱ ᱢᱮᱨᱚᱢ ᱠᱚᱫᱚ ᱮᱸᱜᱟ ᱴᱷᱮᱱ ᱤᱫᱤ ᱡᱤᱢᱢᱟᱹ ᱦᱚᱴᱚ ᱠᱟᱛᱮ ᱩᱱᱠᱩᱣᱟᱜ ᱜᱚᱭᱚᱱ ᱯᱟᱸᱡᱟ ᱯᱟᱸᱡᱟ ᱛᱮ ᱩᱱᱤ ᱵᱤᱨ ᱵᱷᱤᱛᱨᱤ ᱛᱮ ᱵᱚᱞᱚᱭᱮᱱᱟ᱾ ᱥᱤᱧ ᱪᱟᱸᱫᱚᱭ ᱦᱟᱹᱥᱩᱨᱚᱜ ᱫᱮᱞᱟ ᱫᱤᱞᱤ ᱩᱱᱤ ᱠᱟᱰᱟ ᱠᱚ ᱨᱮᱭᱟᱜ ᱵᱟᱛᱷᱟᱱ ᱴᱟᱺᱰᱤᱭ ᱧᱟᱢ ᱠᱮᱫᱟ᱾ ᱠᱟᱰᱟ ᱠᱚᱫᱚ ᱟᱹᱛᱤᱧ ᱠᱚ ᱚᱰᱚᱠ ᱦᱟᱛᱟᱲ ᱟᱠᱟᱱᱟ᱾ ᱮᱠᱮᱱ ᱢᱤᱫᱴᱟᱝ ᱠᱟᱰᱨᱚ ᱦᱚᱯᱚᱱ ᱵᱟᱭ ᱪᱟᱞᱟᱣ ᱫᱟᱲᱮᱭᱟᱜ ᱠᱟᱱ ᱛᱮᱠᱚ ᱵᱟᱹᱜᱤ ᱟᱠᱟᱫᱮᱭᱟ᱾ ᱠᱷᱟᱱ ᱢᱮᱨᱚᱢ ᱜᱩᱯᱤ ᱴᱩᱨᱤᱭᱟᱹ ᱫᱚ ᱩᱱᱤ ᱡᱚᱛᱚᱱ ᱠᱮᱫᱮᱭᱟ, ᱜᱩᱨᱤᱡ ᱠᱚᱭ ᱥᱟᱯᱷᱟ ᱠᱮᱫ ᱛᱟᱭᱟ ᱟᱨ ᱡᱚᱢ ᱞᱟᱹᱜᱤᱫ ᱵᱟᱞᱮ ᱜᱷᱟᱥᱮ ᱨᱟᱪᱟᱜ ᱟᱹᱜᱩᱣᱟᱫᱮᱭᱟ᱾ ᱟᱨ ᱟᱰᱟᱱᱤ ᱡᱟᱭᱜᱟ ᱨᱮ ᱛᱤᱱᱟᱹᱜ ᱜᱩᱨᱤᱡ ᱛᱟᱦᱮᱸ ᱠᱟᱱᱟ, ᱚᱱᱟ ᱠᱚᱫᱚ ᱦᱟᱞᱟᱝ ᱥᱟᱯᱷᱟ ᱠᱮᱫ ᱛᱮ ᱡᱚᱜ ᱥᱟᱯᱷᱟ ᱠᱟᱫᱟ᱾ ᱩᱱᱤ ᱠᱟᱰᱨᱚ ᱫᱚ ᱴᱩᱨᱤᱭᱟᱹᱣᱟᱜ ᱫᱟᱭᱟ ᱫᱩᱞᱟᱹᱲ ᱠᱟᱹᱢᱤ ᱧᱮᱞ ᱠᱮᱫ ᱠᱷᱟᱱᱮ ᱢᱮᱛᱟᱫᱮᱭᱟ, "ᱱᱚᱰᱮ ᱟᱞᱚᱢ ᱛᱟᱦᱮᱱᱟ, ᱵᱟᱝᱠᱷᱟᱱ ᱩᱱᱤ ᱠᱟᱰᱟ ᱠᱚ ᱨᱚᱜ ᱜᱚᱡ ᱢᱮᱭᱟ᱾ ᱚᱱᱟᱛᱮ ᱟᱢᱟᱜ ᱡᱤᱣᱤ ᱵᱟᱧᱪᱟᱣᱮᱢ ᱢᱮᱱᱮᱫ ᱠᱷᱟᱱ ᱚᱱᱟ ᱫᱟᱨᱮ ᱰᱷᱚᱸᱰᱚᱨ ᱨᱮ ᱵᱚᱞᱚ ᱩᱠᱩ ᱠᱚᱜ ᱢᱮ᱾" ᱴᱩᱨᱤᱭᱟᱹ ᱱᱚᱣᱟ ᱠᱟᱛᱷᱟᱭ ᱟᱸᱡᱚᱢ ᱠᱮᱫ ᱠᱷᱟᱱ ᱟᱹᱰᱤ ᱵᱚᱛᱚᱨ ᱮᱱᱟ ᱟᱨ ᱩᱱᱤ ᱠᱟᱰᱨᱚᱭ ᱢᱮᱛᱟᱫᱮᱭᱟ, "ᱡᱩᱫᱤ ᱠᱚ ᱠᱩᱞᱤ ᱞᱮᱢ ᱠᱷᱟᱱ ᱚᱠᱚᱭ ᱱᱚᱝᱠᱟᱭ ᱠᱟᱹᱢᱤ ᱠᱟᱫᱟ ᱢᱮᱱᱛᱮ, ᱟᱞᱚᱢ ᱞᱟᱹᱭ ᱟᱠᱚᱣᱟ᱾" ᱱᱚᱣᱟ ᱜᱟᱞᱢᱟᱨᱟᱣ ᱠᱮᱫ ᱛᱟᱭᱚᱢ ᱴᱩᱨᱤᱭᱟᱹ ᱫᱚ ᱚᱱᱟ ᱰᱷᱚᱸᱰᱚᱨ ᱨᱮ ᱵᱚᱞᱚ ᱩᱠᱩᱭᱮᱱᱟ᱾ ᱛᱷᱚᱲᱟ ᱜᱷᱟᱹᱲᱤᱡ ᱛᱟᱭᱚᱢ ᱠᱷᱟᱱ ᱜᱮ ᱟᱹᱰᱤ ᱩᱛᱟᱹᱨ ᱠᱟᱰᱟ ᱠᱚ ᱦᱮᱡ ᱮᱱᱟ᱾ ᱟᱹᱰᱤ ᱵᱟᱭᱨ ᱵᱟᱭᱨ ᱠᱟᱰᱟ ᱠᱚ ᱛᱟᱦᱮᱸ ᱠᱟᱱᱟ᱾ ᱴᱩᱨᱤᱭᱟᱹ ᱫᱚ ᱟᱹᱰᱤ ᱦᱩᱸᱥᱤᱭᱟᱹᱨ ᱟᱛᱮᱫ ᱚᱱᱟ ᱰᱷᱚᱸᱰᱚᱨ ᱠᱷᱚᱱᱮ ᱚᱭᱚᱝ ᱮᱫ ᱠᱚ ᱠᱟᱱ ᱛᱟᱦᱮᱸ ᱠᱟᱱᱟ᱾ ᱵᱟᱭᱨ ᱠᱟᱰᱟ ᱠᱚᱫᱚ ᱩᱱᱤ ᱠᱟᱰᱨᱚ ᱠᱚ ᱠᱩᱞᱤ ᱠᱮᱫᱮᱭᱟ, ᱚᱠᱚᱭ ᱱᱚᱝᱠᱟ ᱟᱠᱟᱫᱟᱭ ᱢᱮᱱᱛᱮ᱾ ᱢᱮᱱᱠᱷᱟᱱ ᱚᱱᱟ ᱠᱟᱛᱷᱟ ᱫᱚ ᱵᱟᱭ ᱞᱟᱹᱭᱟᱫ ᱠᱚᱣᱟ᱾ ᱠᱟᱰᱟ ᱠᱚᱫᱚ ᱟᱹᱛᱤᱧ ᱠᱚ ᱚᱰᱚᱠ ᱞᱮᱱᱠᱷᱟᱱ ᱜᱮ ᱴᱩᱨᱤᱭᱟᱹ ᱫᱚ ᱰᱷᱚᱸᱰᱚᱨ ᱠᱷᱚᱱᱮ ᱚᱰᱚᱠᱚᱜᱼᱟ ᱟᱨ ᱚᱱᱠᱟ ᱜᱮ ᱥᱟᱯᱷᱟᱭᱟ᱾ ᱟᱹᱰᱤ ᱫᱤᱱ ᱚᱱᱠᱟ ᱠᱮᱫ ᱠᱷᱟᱱ ᱠᱟᱰᱟ ᱠᱚ ᱵᱩᱡᱷᱟᱹᱣ ᱠᱮᱫᱟ ᱡᱮ ᱩᱱᱤ ᱫᱚ ᱟᱞᱮᱨᱮᱱ ᱵᱷᱟᱹᱞᱟᱹᱭ ᱦᱚᱲ ᱠᱟᱱᱟᱭ᱾ ᱚᱱᱟᱛᱮ ᱢᱤᱫ ᱫᱤᱱ ᱫᱚ ᱟᱹᱰᱤ ᱟᱸᱴ ᱩᱱᱤ ᱠᱟᱰᱨᱚ ᱠᱚ ᱠᱩᱞᱤ ᱠᱮᱫᱮᱭᱟ, "ᱢᱟ ᱞᱟᱹᱭ ᱟᱞᱮ ᱢᱮ, ᱚᱠᱚᱭ ᱠᱟᱱᱟᱭ, ᱵᱟᱞᱮ ᱪᱤᱠᱟᱹᱭᱮᱭᱟ᱾" ᱠᱟᱰᱨᱩ ᱫᱚ ᱚᱱᱟ ᱰᱷᱚᱸᱰᱚᱨ ᱫᱟᱨᱮ ᱴᱷᱮᱱᱮ ᱪᱟᱞᱟᱣ ᱮᱱᱟ ᱟᱨᱮ ᱩᱫᱩᱜ ᱟᱫ ᱠᱚᱣᱟ᱾ ᱠᱟᱰᱟ ᱠᱚᱫᱚ ᱩᱱᱤ ᱧᱮᱞᱛᱮ ᱟᱹᱰᱤ ᱠᱚ ᱠᱩᱥᱤᱭᱮᱱᱟ ᱟᱨ ᱵᱟᱝ ᱠᱚ ᱡᱟᱦᱟᱸ ᱞᱮᱠᱟ ᱞᱮᱫᱮᱭᱟ᱾ ᱴᱩᱨᱤᱭᱟᱹ ᱫᱚ ᱩᱱᱠᱩ ᱛᱟᱞᱟ ᱨᱮᱜᱮ ᱛᱟᱦᱮᱸᱭᱮᱱᱟ᱾ ᱛᱟᱭᱚᱢ ᱨᱮ ᱩᱱᱠᱩ ᱥᱟᱶᱛᱮ ᱦᱮᱣᱟᱭᱮᱱ ᱠᱷᱟᱱ ᱵᱤᱛᱠᱤᱞ ᱫᱚ ᱦᱚᱸᱭ ᱮᱦᱚᱵ ᱮᱱᱟ᱾ ᱱᱩᱱᱟᱹᱜ ᱵᱟᱹᱲᱛᱤ ᱛᱚᱣᱟ ᱦᱩᱭᱩᱜ ᱠᱟᱱ ᱛᱟᱦᱮᱸ ᱠᱟᱱᱟ ᱡᱮ ᱵᱟᱭ ᱧᱩ ᱪᱟᱵᱟ ᱫᱟᱲᱮᱭᱟᱜᱼᱟ᱾ ᱚᱱᱟᱛᱮ ᱩᱱᱤᱭᱟᱜ ᱩᱵ ᱫᱚ 12 ᱢᱚᱠᱟ ᱡᱷᱟᱹᱞ ᱮᱱᱟ᱾ ᱠᱟᱰᱟ ᱠᱚᱫᱚ ᱴᱩᱨᱤᱭᱟᱹ ᱵᱟᱝ ᱠᱚ ᱧᱮᱞ ᱞᱮᱠᱷᱟᱱ ᱟᱹᱰᱤ ᱠᱚ ᱢᱤᱞᱞᱩᱝᱚᱜᱼᱟ᱾ ᱩᱱᱠᱩ ᱫᱚ ᱵᱤᱨ ᱠᱷᱚᱱ ᱢᱤᱫᱴᱟᱝ ᱛᱤᱨᱭᱳ ᱢᱟᱫ ᱠᱚ ᱠᱩᱴᱨᱟᱹ ᱟᱹᱜᱩ ᱟᱫᱮᱭᱟ ᱟᱨ ᱠᱚ ᱢᱮᱛᱟ ᱫᱮᱭᱟ, "ᱱᱚᱣᱟ ᱢᱟᱫ ᱨᱮᱭᱟᱜ ᱛᱤᱨᱭᱳ ᱵᱮᱱᱟᱣ ᱡᱚᱝ ᱢᱮ᱾ ᱡᱩᱫᱤ ᱡᱟᱦᱟᱸᱭ ᱠᱚ ᱟᱢ ᱠᱚ ᱡᱟᱦᱟᱸ ᱪᱤᱠᱟᱹ ᱢᱮ ᱠᱷᱟᱱ, ᱱᱚᱣᱟ ᱛᱤᱨᱭᱳ ᱚᱨᱚᱝ ᱢᱮ ᱠᱷᱟᱱ ᱟᱞᱮ ᱫᱚᱞᱮ ᱧᱤᱨ ᱪᱟᱞᱟᱜᱼᱟ ᱟᱨ ᱟᱢ ᱞᱮ ᱵᱟᱧᱪᱟᱣ ᱢᱮᱭᱟ᱾" ᱚᱱᱟ ᱥᱩᱨ ᱨᱮ ᱢᱤᱫᱴᱟᱝ ᱜᱟᱰᱟ ᱛᱟᱦᱮᱸ ᱠᱟᱱᱟ᱾ ᱴᱩᱨᱤᱭᱟᱹ ᱫᱚ ᱜᱟᱰᱟᱭ ᱪᱤᱭᱟᱹ ᱠᱮᱫ ᱠᱷᱟᱱ ᱚᱱᱟ ᱜᱟᱰᱟ ᱨᱮ ᱩᱢᱩᱜᱼᱟ᱾ ᱢᱤᱫ ᱫᱤᱱ ᱩᱢᱩᱜ ᱡᱚᱠᱷᱮᱡ ᱵᱟᱨᱭᱟ ᱯᱮᱭᱟ ᱡᱮᱨᱮᱧ ᱩᱵ ᱫᱚ ᱧᱩᱨᱦᱟᱹᱭᱮᱱ ᱛᱟᱭᱟ᱾ ᱩᱱᱤ ᱫᱚ ᱥᱟᱠᱟᱢ ᱨᱮᱭᱟᱜ ᱢᱤᱫᱴᱟᱝ ᱯᱷᱩᱲᱩᱜ ᱮ ᱵᱮᱱᱟᱣ ᱠᱮᱫᱟ ᱟᱨ ᱚᱱᱟ ᱨᱮ ᱩᱵ ᱮ ᱯᱤᱴᱤ ᱠᱮᱫᱟ ᱟᱨ ᱜᱟᱰᱟ ᱫᱟᱜ ᱨᱮ ᱟᱹᱛᱩ ᱜᱚᱫ ᱠᱟᱫᱟ᱾ ᱚᱱᱟ ᱫᱚ ᱰᱚᱢᱵᱚᱞ ᱰᱚᱢᱵᱚᱞ ᱛᱟᱞᱟ ᱛᱟᱞᱟᱛᱮ ᱟᱹᱛᱩ ᱪᱟᱞᱟᱣ ᱮᱱᱟ᱾ ᱞᱟᱛᱟᱨ ᱥᱮᱫ ᱨᱮ ᱢᱤᱫᱴᱟᱝ ᱨᱟᱡᱽ ᱫᱤᱥᱚᱢ ᱛᱟᱦᱮᱸ ᱠᱟᱱᱟ᱾ ᱚᱸᱰᱮᱱᱤᱡ ᱨᱟᱡᱽ ᱠᱩᱸᱣᱟᱹᱨᱤ ᱠᱩᱲᱤ ᱫᱚ ᱩᱢᱩᱜ ᱞᱟᱹᱜᱤᱫ ᱜᱩᱞᱟᱹᱢᱤᱱᱤ ᱠᱚ ᱥᱟᱶᱛᱮ ᱚᱱᱟ ᱜᱟᱰᱟ ᱛᱮ ᱥᱮᱱ ᱟᱠᱟᱱ ᱛᱟᱦᱮᱸ ᱠᱟᱱᱟ᱾ ᱩᱢᱩᱜ ᱠᱟᱱ ᱡᱚᱠᱷᱮᱡ ᱚᱱᱟ ᱟᱹᱛᱩᱜ ᱠᱟᱱ ᱯᱷᱩᱲᱩᱜ ᱮ ᱧᱮᱞ ᱧᱟᱢ ᱠᱮᱫᱟ᱾ ᱠᱷᱟᱱ ᱜᱮ ᱟᱡᱨᱮᱱ ᱜᱩᱞᱟᱹᱢᱤᱱᱤ ᱠᱚᱭ ᱢᱮᱛᱟᱫ ᱠᱚᱣᱟ, "ᱫᱳ ᱚᱱᱮ ᱟᱹᱛᱩᱜ ᱠᱟᱱ ᱯᱷᱩᱲᱩᱜ ᱯᱟᱭᱨᱟ ᱛᱤᱭᱳᱜ ᱠᱟᱛᱮ ᱚᱣᱟᱨ ᱟᱹᱜᱩᱣᱟᱹᱧ ᱯᱮ᱾" ᱨᱟᱡᱽ ᱠᱩᱸᱣᱟᱹᱨᱤ ᱠᱩᱲᱤᱭᱟᱜ ᱠᱟᱛᱷᱟ ᱞᱮᱠᱟᱛᱮ ᱩᱱᱠᱩ ᱫᱚ ᱚᱱᱟ ᱠᱚ ᱟᱹᱜᱩ ᱟᱫᱮᱭᱟ᱾ ᱚᱱᱟ ᱚᱴᱟᱜ ᱠᱟᱛᱮ ᱧᱮᱞ ᱠᱮᱫ ᱫᱚ ᱟᱹᱰᱤ ᱡᱷᱟᱹᱞ ᱡᱮᱞᱮᱧ ᱩᱵ ᱢᱮᱱᱟᱜ᱾ ᱚᱲᱟᱜ ᱥᱮᱱ ᱠᱟᱛᱮ ᱢᱮᱱ ᱠᱮᱫᱟ, "ᱚᱠᱚᱭ ᱠᱚᱲᱟ ᱱᱩᱱᱟᱹᱜ ᱡᱷᱟᱹᱞ ᱩᱵ ᱢᱮᱱᱟᱜᱼᱟ, ᱤᱧ ᱫᱚ ᱩᱱᱤ ᱥᱟᱶ ᱛᱮᱜᱤᱧ ᱵᱟᱯᱞᱟᱜᱼᱟ᱾" ᱚᱱᱟᱛᱮ ᱨᱟᱡᱽ ᱫᱚ ᱩᱱᱤ ᱠᱚᱲᱟ ᱥᱮᱸᱫᱽᱨᱟ ᱧᱟᱢᱮ ᱞᱟᱹᱜᱤᱫ ᱟᱹᱰᱤ ᱟᱸᱴ ᱮ ᱠᱩᱨᱩᱢᱩᱴᱩ ᱠᱮᱫᱟ᱾ ᱟᱡᱨᱮᱱ ᱥᱩᱨ ᱥᱤᱯᱟᱹᱦᱤ ᱟᱨ ᱟᱢᱞᱟ ᱠᱟᱯᱞᱟ ᱠᱚᱫᱚ ᱪᱟᱹᱨᱤᱭᱟᱹ ᱠᱚᱬᱮ ᱠᱳᱞ ᱠᱮᱫ ᱠᱚᱣᱟ, ᱢᱮᱱᱠᱷᱟᱱ ᱵᱟᱝ ᱠᱚ ᱧᱟᱢ ᱫᱟᱲᱮᱭᱟᱫᱮᱭᱟ᱾ ᱢᱩᱪᱟᱹᱫ ᱨᱮ ᱨᱟᱡᱽ ᱨᱮᱱ ᱜᱮ ᱢᱤᱫᱴᱟᱝ ᱟᱹᱰᱤ ᱵᱚᱞᱟ ᱟᱹᱥᱩᱞ ᱢᱤᱨᱩᱭ ᱛᱟᱦᱮᱸ ᱠᱟᱱᱟ᱾ ᱩᱱᱤ ᱢᱮᱱ ᱠᱮᱫᱟ, "ᱩᱱᱤ ᱠᱚᱲᱟ ᱫᱚ ᱤᱧᱤᱧ ᱧᱟᱢ ᱟᱹᱜᱩᱭᱮᱭᱟ᱾" ᱚᱱᱟᱛᱮ ᱩᱱᱤ ᱧᱟᱢ ᱞᱟᱹᱜᱤᱫ ᱠᱷᱟᱧᱪᱟ ᱠᱷᱚᱱ ᱠᱚ ᱟᱲᱟᱜ ᱜᱚᱫ ᱠᱟᱫᱮᱭᱟ᱾ ᱱᱩᱭ ᱢᱤᱨᱩ ᱫᱚ ᱢᱤᱫ ᱢᱚᱦᱰᱟ ᱵᱤᱨ ᱛᱮ ᱩᱰᱟᱹᱣ ᱪᱟᱞᱟᱣ ᱮᱱᱟ᱾ ᱱᱚᱛᱮ ᱵᱟᱥᱠᱮᱭᱟᱜ ᱡᱚᱢ ᱵᱟᱲᱟ ᱠᱟᱛᱮ ᱴᱩᱨᱟᱹ ᱫᱚ ᱡᱷᱟᱨᱱᱟ ᱯᱷᱮᱰ ᱨᱮ ᱢᱮᱱᱟᱜ ᱫᱟᱨᱮ ᱵᱩᱴᱟᱹ ᱞᱟᱛᱟᱨ ᱨᱮ ᱫᱷᱤᱨᱤ ᱫᱩᱲᱩᱵ ᱠᱟᱛᱮ ᱟᱯᱱᱟᱨ ᱢᱚᱱᱮᱛᱮ ᱥᱮᱨᱮᱧᱮᱫ ᱛᱟᱦᱮᱸ ᱠᱟᱱᱟ᱾ ᱢᱤᱨᱩ ᱫᱚ ᱴᱩᱨᱟᱹ ᱧᱮᱞᱛᱮ ᱩᱱᱤ ᱥᱩᱨ ᱨᱮᱜᱮ ᱪᱟᱞᱟᱣ ᱮᱱᱟ ᱟᱨ ᱤᱱᱟᱹ ᱠᱚᱨᱮ ᱜᱮ ᱞᱟᱯᱟᱞᱚᱯᱚᱭ ᱩᱰᱟᱹᱣ ᱵᱟᱲᱟᱜ ᱠᱟᱱᱟ᱾ ᱴᱩᱨᱤᱭᱟᱹ ᱦᱚᱸ ᱩᱱᱤ ᱢᱤᱨᱩ ᱟᱹᱥᱩᱞᱮᱭᱟᱭ ᱢᱮᱱᱛᱮ ᱥᱟᱵᱮᱭᱟᱭ ᱠᱩᱨᱩᱢᱩᱴᱩ ᱠᱮᱫᱟ᱾ ᱠᱷᱟᱱ ᱢᱤᱫ ᱡᱚᱠᱷᱮᱡ ᱛᱤᱨᱭᱳ ᱛᱮ ᱪᱟᱯᱟᱫ ᱠᱮᱫᱮᱭᱟᱭ᱾ ᱛᱤᱨᱭᱳ ᱫᱚ ᱚᱛ ᱨᱮ ᱧᱩᱨᱮᱱ ᱠᱷᱟᱱ ᱩᱱᱤ ᱢᱤᱨᱩ ᱫᱚ ᱚᱱᱟ ᱛᱤᱨᱭᱳᱭ ᱜᱮᱨ ᱟᱹᱛᱠᱤᱨ ᱜᱚᱫ ᱠᱮᱫ ᱛᱟᱭᱟ᱾ ᱟᱫᱚ ᱛᱤᱨᱭᱳ ᱪᱷᱟᱰᱟᱣ ᱞᱟᱹᱜᱤᱫ ᱢᱤᱨᱩ ᱞᱟᱜᱟᱭ ᱮᱦᱚᱵ ᱮᱱᱟ᱾ ᱢᱤᱨᱩ ᱫᱚ ᱞᱟᱯᱟᱞᱚᱯᱚ ᱛᱷᱚᱲᱟ ᱥᱟᱺᱜᱤᱧ ᱮ ᱩᱰᱟᱹᱣ ᱪᱟᱞᱟᱜ ᱠᱟᱱᱟ ᱟᱨ ᱚᱸᱰᱮ ᱛᱤᱨᱭᱳᱭ ᱫᱚᱦᱚᱭᱮᱫᱟ᱾ ᱴᱩᱨᱤ ᱫᱚ ᱛᱤᱨᱭᱳ ᱦᱟᱛᱟᱣ ᱞᱟᱹᱜᱤᱫ ᱛᱮ ᱧᱤᱨ ᱪᱟᱞᱟᱜ ᱠᱟᱱᱟ᱾ ᱡᱮᱢᱚᱱ ᱥᱩᱨᱩᱜ ᱠᱟᱱ ᱛᱮᱢᱚᱱ ᱜᱮ ᱢᱤᱨᱩ ᱫᱚ ᱟᱨᱦᱚᱸᱭ ᱜᱮᱨ ᱟᱹᱛᱠᱤᱨ ᱮᱫᱟ ᱟᱨ ᱢᱤᱫ ᱰᱩᱸᱰᱟᱹᱠ ᱜᱟᱱᱮ ᱩᱰᱟᱹᱣ ᱪᱟᱞᱟᱜ ᱠᱟᱱᱟ᱾ ᱱᱚᱝᱠᱟ ᱱᱚᱝᱠᱟ ᱛᱮ ᱵᱤᱨ ᱠᱷᱚᱱ ᱫᱚᱭ ᱵᱚᱞᱚᱱ ᱚᱰᱚᱠ ᱠᱮᱫᱮᱭᱟ᱾ ᱴᱩᱨᱤᱭᱟᱹ ᱦᱚᱸ ᱛᱤᱨᱭᱳ ᱨᱮᱭᱟᱜ ᱢᱟᱭᱟ ᱵᱟᱭ ᱪᱷᱟᱰᱟᱣ ᱫᱟᱲᱮᱭᱟᱜ ᱠᱟᱱᱛᱮ ᱵᱤᱨ ᱛᱮᱫᱚ ᱵᱟᱭ ᱨᱩᱣᱟᱹᱲ ᱞᱮᱱᱟ᱾ ᱢᱩᱪᱟᱹᱫ ᱨᱮᱫᱚ ᱨᱟᱡᱽ ᱵᱟᱠᱷᱳᱞ ᱨᱮ ᱤᱫᱤ ᱥᱮᱴᱮᱨ ᱠᱮᱫᱮᱭᱟ᱾ ᱠᱷᱟᱱ ᱥᱟᱹᱨᱤ ᱜᱮᱠᱚ ᱧᱮᱞ ᱠᱮᱫ ᱫᱚ, ᱱᱩᱭ ᱠᱚᱲᱟ ᱡᱷᱟᱹᱞ ᱩᱵ ᱢᱮᱱᱟᱜ ᱛᱟᱭᱟ᱾ ᱠᱩᱲᱤ ᱟᱨ ᱠᱚᱲᱟ ᱠᱤᱱ ᱠᱩᱥᱤᱭᱮᱱ ᱠᱷᱟᱱ ᱵᱟᱯᱞᱟ ᱠᱤᱱ ᱞᱟᱹᱜᱤᱫ ᱠᱚ ᱞᱚᱜᱚᱱ ᱠᱮᱫᱟ᱾ ᱵᱟᱯᱞᱟ ᱫᱤᱱ ᱛᱤᱭᱳᱜ ᱮᱱ ᱠᱷᱟᱱ ᱨᱟᱡᱽ ᱫᱚ ᱢᱟᱹᱱᱤ ᱜᱩᱱᱤ ᱦᱚᱲᱮ ᱱᱮᱣᱛᱟ ᱠᱮᱫ ᱠᱚᱣᱟ᱾ ᱛᱤᱱ ᱨᱮᱠᱚ ᱫᱩᱲᱩᱵ ᱟᱠᱟᱱ ᱛᱟᱦᱮᱸ ᱠᱟᱱᱟ, ᱩᱱᱤ ᱡᱟᱶᱟᱭ ᱠᱚᱲᱟ ᱫᱚ ᱚᱱᱟ ᱛᱤᱨᱭᱳ ᱚᱨᱚᱝ ᱠᱚ ᱢᱮᱛᱟ ᱫᱮᱭᱟ᱾ ᱠᱷᱟᱱᱮ ᱢᱮᱱ ᱠᱮᱫᱟ, "ᱤᱧ ᱫᱚ ᱱᱚᱣᱟ ᱛᱤᱨᱭᱳ ᱟᱹᱲᱤ ᱥᱟᱹᱲᱤ ᱫᱚ ᱵᱟᱹᱧ ᱚᱨᱚᱝᱟ, ᱡᱩᱫᱤᱧ ᱚᱨᱚᱝ ᱞᱮᱠᱷᱟᱱ ᱟᱹᱰᱤ ᱢᱟᱨᱟᱝ ᱚᱜᱷᱚᱴᱚᱱ ᱜᱷᱚᱴᱟᱜᱼᱟ᱾" ᱱᱚᱝᱠᱟᱭ ᱵᱩᱡᱷᱟᱹᱣᱮᱫ ᱠᱚ ᱛᱟᱭᱚᱢ ᱨᱮᱦᱚᱸ ᱵᱟᱝ ᱠᱚ ᱵᱩᱡᱷᱟᱹᱣ ᱞᱮᱫ ᱛᱟᱭᱟ ᱟᱨ ᱡᱚᱵᱚᱨ ᱡᱚᱥᱛᱤ ᱠᱚ ᱚᱨᱚᱝ ᱦᱚᱪᱚ ᱠᱮᱫᱮᱭᱟ᱾ ᱠᱷᱟᱱ ᱜᱮ ᱩᱨᱱᱤ ᱠᱟᱰᱟ ᱠᱚᱫᱚ ᱛᱤᱨᱭᱳ ᱨᱮᱭᱟᱜ ᱥᱟᱰᱮ ᱠᱚ ᱟᱸᱡᱚᱢ ᱧᱟᱢ ᱠᱮᱫ ᱠᱷᱟᱱ ᱟᱸᱰᱨᱚ ᱥᱟᱸᱰᱨᱚ ᱵᱚᱛᱚᱨ ᱜᱮᱠᱚ ᱧᱤᱨ ᱦᱮᱡ ᱮᱱᱟ ᱟᱨ ᱥᱟᱱᱟᱢ ᱡᱟᱣᱨᱟ ᱦᱚᱲ ᱜᱮᱠᱚ ᱨᱚᱜ ᱜᱚᱡ ᱠᱮᱫ ᱠᱚᱣᱟ᱾ ᱮᱠᱮᱱ ᱨᱟᱡᱽ ᱜᱷᱟᱨᱚᱸᱡᱽ ᱨᱮᱱ ᱠᱚᱜᱮ ᱡᱤᱣᱤᱫ ᱠᱚ ᱛᱟᱦᱮᱸ ᱠᱟᱱᱟ᱾ ᱢᱩᱪᱟᱹᱫ ᱨᱮᱫᱚ ᱩᱱᱤ ᱢᱮᱨᱚᱢ ᱜᱩᱯᱤ ᱴᱩᱨᱤᱭᱟᱹ ᱜᱮ ᱨᱟᱡᱽ ᱮᱱᱟ ᱟᱨ ᱟᱹᱰᱤ ᱵᱮᱥᱛᱮ ᱫᱤᱥᱚᱢᱮ ᱪᱟᱞᱟᱣ ᱠᱮᱫᱟ᱾ ᱩᱱᱠᱩ ᱥᱟᱱᱟᱢ ᱩᱨᱱᱤ ᱠᱟᱰᱟ ᱠᱚᱫᱚ ᱩᱱᱤ ᱴᱷᱮᱱ ᱠᱚ ᱛᱟᱦᱮᱸ ᱨᱚᱯᱷᱟᱭᱮᱱᱟ᱾ ᱵᱤᱨ ᱛᱮ ᱵᱟᱝ ᱠᱚ ᱨᱩᱣᱟᱹᱲ ᱞᱮᱱᱟ᱾ ᱴᱩᱨᱤᱭᱟᱹ ᱨᱟᱡᱽ ᱫᱚ ᱟᱹᱰᱤ ᱢᱟᱨᱟᱝ ᱱᱟᱢ ᱰᱟᱠ ᱠᱤᱥᱟᱹᱬ ᱨᱟᱡᱽ ᱮ ᱦᱩᱭ ᱮᱱᱟ᱾ ᱛᱷᱚᱲᱟ ᱫᱤᱱ ᱛᱟᱭᱱᱚᱢ ᱟᱡ ᱜᱚᱜᱚ ᱦᱚᱸᱭ ᱟᱹᱜᱩ ᱠᱮᱫᱮᱭᱟ ᱟᱨ ᱠᱤᱱ ᱩᱯᱨᱩᱢᱮᱱ ᱛᱮ ᱪᱟᱸᱫᱚ ᱵᱚᱸᱜᱟ ᱠᱤᱱ ᱥᱟᱨᱦᱟᱣ ᱠᱮᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾